ᱡᱚᱦᱟᱨ᱾ ᱱᱚᱜᱼᱚᱭ ᱛᱮᱦᱮᱧ ᱵᱚᱱ ᱧᱮᱞ ᱮᱫᱟ ᱯᱩᱨᱩᱞᱤᱭᱟᱹ ᱪᱤᱛᱛᱚᱨᱚᱧᱡᱚᱱ ᱦᱟᱭ ᱥᱠᱩᱞ ᱨᱮ ᱯᱟᱹᱴᱷᱩᱣᱟᱹ ᱠᱚ ᱟᱛᱮ ᱢᱤᱫ ᱫᱟᱹᱣᱲᱟᱹᱱ ᱜᱟᱞᱢᱟᱨᱟᱣ ᱛᱟᱦᱮᱸ ᱠᱟᱱᱟ᱾ ᱟᱫᱚ ᱚᱱᱟ ᱠᱚ ᱪᱮᱫ ᱠᱚ ᱱᱤᱭᱟᱹ ᱜᱟᱞᱢᱟᱨᱟᱣ ᱦᱩᱭᱱᱟ, ᱚᱱᱟ ᱠᱚᱵᱚ ᱠᱩᱞᱤ ᱠᱚᱣᱟ ᱵᱚᱱ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱛᱮᱦᱮᱧ ᱪᱮᱫ ᱠᱚ ᱱᱤᱭᱟᱹ ᱜᱟᱞᱢᱟᱨᱟᱣ ᱦᱩᱭ ᱠᱟᱱᱟ, ᱚᱱᱟ ᱠᱟᱹᱴᱤᱡ ᱚᱲᱮ ᱨᱚᱯᱟᱛ ᱞᱟᱹᱭ ᱞᱮᱠᱷᱟᱱ ᱱᱟᱯᱟᱭ᱾ ᱟᱪᱪᱷᱟ, ᱱᱚᱣᱟ ᱫᱚ ᱦᱩᱭᱩᱜ ᱠᱟᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱟᱹᱨᱩᱲ ᱨᱮᱱᱟᱜ ᱜᱟᱞᱢᱟᱨᱟᱣ᱾ ᱟᱨ ᱱᱚᱣᱟ ᱜᱟᱞᱢᱟᱨᱟᱣ ᱫᱚ ᱯᱩᱨᱩᱞᱤᱭᱟᱹ ᱴᱟᱣᱩᱱ ᱠᱚᱢᱤᱴᱤᱭᱟᱜ ᱱᱚᱰᱮ ᱦᱚᱦᱚᱛᱮ ᱱᱚᱣᱟ ᱜᱟᱞᱢᱟᱨᱟᱣ ᱫᱚ ᱥᱟᱹᱦᱤ ᱡᱩᱦᱤ ᱛᱟᱦᱮᱸ ᱠᱟᱱᱟ᱾ ᱟᱨ ᱴᱟᱣᱩᱱ ᱠᱚᱢᱤᱴᱤᱭᱟᱜ ᱱᱚᱰᱮ ᱢᱤᱫᱴᱮᱱ ᱵᱚᱰᱤ ᱦᱮᱱᱟᱜᱼᱟ, ᱛᱚ ᱚᱱᱟᱜᱮ ᱵᱚᱰᱤ ᱨᱤᱯᱷᱚᱨᱢ, ᱯᱟᱹᱴᱷᱩᱣᱟᱹ ᱜᱟᱶᱛᱟᱣᱟᱜ ᱴᱟᱣᱩᱱ ᱠᱚᱢᱤᱴᱤ ᱨᱮᱱᱟᱜ ᱵᱚᱰᱤ ᱨᱤᱯᱷᱚᱨᱢ ᱥᱟᱶᱛᱮ ᱟᱨ ᱱᱚᱰᱮᱱᱟᱜ ᱡᱟᱦᱟᱸ ᱴᱟᱣᱩᱱ ᱪᱮᱛᱟᱱ ᱨᱮᱱᱟᱜ ᱡᱟᱦᱟᱸ ᱠᱚᱞᱮᱡᱽ, ᱠᱚᱞᱮᱡᱽ ᱨᱮᱱ ᱯᱟᱹᱴᱷᱩᱣᱟᱹ ᱠᱚ ᱟᱛᱮᱫ ᱟᱠᱚᱣᱟᱜ ᱦᱚᱠ ᱦᱤᱛ ᱨᱮᱱᱟᱜ ᱢᱤᱫᱴᱮᱱ ᱜᱟᱞᱢᱟᱨᱟᱣ, ᱵᱚᱰᱤ ᱨᱤᱯᱷᱚᱨᱢ, ᱤᱱᱟᱹ ᱥᱟᱶ ᱥᱟᱶᱛᱮ ᱛᱟᱦᱮᱸ ᱠᱟᱱᱟ ᱡᱮ ᱳᱭᱮᱥᱤᱥ ᱥᱠᱚᱞᱟᱨᱥᱤᱯ ᱡᱟᱦᱟᱸ ᱮᱥᱴᱤ ᱥᱴᱩᱰᱮᱱᱴ ᱠᱚ ᱵᱟᱠᱚ ᱧᱟᱢ ᱠᱟᱫᱟ, ᱟᱨ ᱚᱱᱟ ᱨᱮᱱᱟᱜ ᱜᱟᱞᱢᱟᱨᱟᱣ ᱦᱚᱸ ᱱᱚᱰᱮ ᱛᱮᱦᱮᱧ ᱨᱟᱠᱟᱵ ᱟᱠᱟᱱᱟ᱾ ᱟᱨ ᱱᱚᱣᱟ ᱜᱟᱞᱢᱟᱨᱟᱣ ᱛᱮᱦᱮᱧ ᱚᱠᱚᱭ ᱠᱚ ᱥᱮᱞᱮᱫ ᱠᱚ ᱛᱟᱦᱮᱸ ᱠᱟᱱᱟ? ᱟᱪᱪᱷᱟ, ᱱᱚᱣᱟ ᱜᱟᱞᱢᱟᱨᱟᱣ ᱨᱮᱫᱚ ᱥᱮᱞᱮᱫ ᱠᱚ ᱛᱟᱦᱮᱸ ᱠᱟᱱᱟ ᱱᱚᱰᱮ ᱡᱮᱠᱮ ᱠᱚᱞᱮᱡᱽ ᱨᱮᱱ ᱥᱴᱩᱰᱮᱱᱴ, ᱞᱟᱞᱯᱩᱨ ᱠᱚᱞᱮᱡᱽ ᱨᱮᱱ ᱥᱴᱩᱰᱮᱱᱴ, ᱵᱤᱮᱰ ᱠᱚᱞᱮᱡᱽ ᱨᱮᱱ ᱥᱴᱩᱰᱮᱱᱴ, ᱱᱤᱥᱛᱟᱨᱱᱤ ᱠᱚᱞᱮᱡᱽ ᱨᱮᱱ ᱥᱴᱩᱰᱮᱱᱴ, ᱟᱨ ᱤᱱᱟᱹ ᱥᱟᱶ ᱥᱟᱶᱛᱮ ᱟᱹᱫᱤᱵᱟᱹᱥᱤ ᱤᱭᱩᱱᱤᱵᱷᱟᱨᱥᱤᱴᱤ ᱨᱮᱱ ᱥᱴᱩᱰᱮᱱᱴ ᱠᱚ ᱛᱟᱦᱮᱸ ᱠᱟᱱᱟ, ᱟᱨ ᱥᱟᱶ ᱥᱟᱶᱛᱮ ᱱᱚᱰᱮ ᱟᱹᱫᱤᱵᱟᱹᱥᱤ ᱠᱚᱞᱞᱟᱱ ᱥᱚᱢᱤᱛᱤ ᱨᱮᱱ ᱢᱮᱢᱵᱟᱨ ᱠᱚ ᱛᱟᱦᱮᱸ ᱠᱟᱱᱟ, ᱟᱨ ᱨᱟᱹᱥᱤᱭᱟᱹ ᱠᱚ, ᱟᱨ ᱥᱟᱶ ᱥᱟᱶᱛᱮ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ, ᱡᱩᱣᱟᱹᱱ ᱢᱟᱰᱣᱟ ᱨᱮᱱ ᱯᱨᱮᱥᱤᱰᱮᱱᱴ, ᱥᱟᱶ ᱥᱟᱶᱛᱮ ᱥᱴᱮᱴ ᱠᱚᱢᱤᱴᱤ ᱨᱮᱱ ᱥᱮᱠᱨᱮᱴᱟᱨᱤ, ᱤᱱᱠᱟᱹ ᱠᱟᱛᱮ ᱯᱟᱹᱴᱷᱩᱣᱟᱹ ᱜᱟᱶᱛᱟ ᱨᱮᱱ ᱩᱨᱫᱷᱚᱛᱚᱱ ᱠᱚᱨᱛᱨᱤᱯᱚᱠᱠᱷᱚ ᱥᱟᱶᱛᱮ ᱱᱚᱰᱮ ᱴᱟᱣᱩᱱ ᱠᱚᱢᱤᱴᱤ ᱨᱮᱱ ᱜᱟᱹᱞᱤᱢ ᱠᱚ ᱠᱚ ᱛᱟᱦᱮᱸ ᱠᱟᱱᱟ ᱥᱮᱞᱮᱫ᱾ ᱟᱨ ᱥᱠᱚᱞᱟᱨᱥᱤᱯ ᱵᱟᱨᱮᱛᱮ ᱡᱟᱦᱟᱸ ᱱᱤᱛᱚᱜ ᱛᱟᱭᱚᱢ ᱫᱟᱨᱟᱢ ᱠᱟᱹᱢᱤ ᱦᱚᱨᱟ ᱪᱮᱫ ᱠᱚ ᱥᱟᱵ ᱮᱱᱟ? ᱦᱮᱸ᱾ ᱪᱮᱫ ᱠᱚ ᱜᱟᱞᱢᱟᱨᱟᱣ ᱦᱩᱭᱱᱟ? ᱦᱮᱸ, ᱚᱱᱟ ᱫᱟᱨᱟᱭ ᱛᱮᱫᱚ ᱱᱚᱰᱮ ᱥᱠᱚᱞᱟᱨᱥᱤᱯ ᱞᱟᱹᱜᱤᱫ ᱡᱟᱦᱟᱸ ᱜᱟᱞᱢᱟᱨᱟᱣ ᱦᱩᱭᱱᱟ, ᱚᱱᱟ ᱫᱚ ᱦᱩᱭᱩᱜ ᱠᱟᱱᱟ ᱠᱤ ᱞᱚᱜᱚᱱ ᱜᱮ, ᱡᱮᱦᱮᱛᱩ ᱵᱟᱨ ᱵᱟᱨ ᱯᱟᱹᱴᱷᱩᱣᱟᱹ ᱜᱟᱶᱛᱟ ᱯᱟᱦᱴᱟ ᱠᱷᱚᱱ ᱦᱚᱸ ᱱᱚᱰᱮ ᱯᱚᱱᱚᱛ ᱨᱮᱱ ᱥᱤᱮᱢ ᱥᱟᱶᱛᱮ ᱵᱤᱥᱤᱰᱟᱵᱽᱞᱤᱭᱩ ᱱᱩᱠᱩ ᱠᱚ ᱮᱢ ᱦᱩᱭ ᱠᱟᱱᱟ᱾ ᱛᱚ ᱚᱱᱟ ᱞᱮᱠᱟᱛᱮ ᱱᱚᱰᱮ ᱦᱚᱸ ᱟᱭᱢᱟ ᱛᱮᱠᱷᱟᱨ ᱜᱟᱞᱢᱟᱨᱟᱣ ᱠᱟᱱᱟ ᱠᱚ, ᱠᱳᱱᱳ ᱚᱱᱠᱟᱱᱟᱜ ᱥᱚᱫᱩᱛᱛᱚᱨ ᱵᱟᱝ ᱧᱟᱢ ᱠᱟᱱᱟ᱾ ᱛᱚ ᱚᱱᱟ ᱞᱮᱠᱟᱛᱮ ᱞᱚᱜᱚᱱ ᱢᱟᱪᱷᱟ ᱢᱤᱫᱴᱮᱱ ᱠᱚᱰᱨᱟ ᱠᱟᱹᱢᱤ ᱦᱚᱨᱟ ᱦᱟᱸᱜ ᱧᱮᱞ ᱧᱟᱢᱚᱜᱼᱟ, ᱚᱱᱟ ᱫᱚ ᱦᱟᱸᱜ ᱯᱮ ᱵᱟᱰᱟᱭ ᱛᱤᱭᱳᱜ ᱛᱟᱵᱚᱱᱟ᱾ ᱡᱚᱦᱟᱨ᱾ ᱦᱚᱦᱚᱭᱮᱫᱟ, ᱜᱟᱶᱛᱟᱭ ᱦᱚᱦᱚᱭᱮᱫᱟ, ᱜᱟᱶᱛᱟᱭ ᱦᱚᱦᱚᱭᱮᱫᱟ ᱦᱩᱞᱥᱟᱹᱭ ᱞᱟᱹᱜᱤᱫ᱾ ᱟᱯᱮ ᱛᱮᱞᱮ ᱠᱚ ᱵᱚᱭᱦᱟ ᱢᱤᱥᱤ ᱟᱜᱟᱢ ᱨᱮᱱ ᱟᱹᱣᱲᱤᱭᱟ᱾ ᱯᱟᱴᱮ ᱠᱮᱴᱮᱡᱚᱜ ᱯᱮ, ᱯᱟᱴᱮ ᱠᱮᱴᱮᱡᱚᱜ ᱯᱮ ᱥᱟᱶᱛᱟ ᱞᱟᱹᱜᱤᱫ᱾ ᱮ ᱵᱚᱭᱦᱟ ᱫᱮᱞᱟ ᱵᱚᱭᱦᱟ ᱜᱟᱶᱛᱟᱭ ᱦᱚᱦᱚᱭᱮᱫᱟ, ᱜᱟᱶᱛᱟᱭ ᱦᱚᱦᱚᱭᱮᱫᱟ, ᱜᱟᱶᱛᱟᱭ ᱦᱚᱦᱚᱭᱮᱫᱟ ᱦᱩᱞᱥᱟᱹᱭ ᱞᱟᱹᱜᱤᱫ᱾ ᱜᱟᱶᱛᱟ ᱨᱮᱱᱟᱜ ᱥᱟᱹᱨᱤ ᱥᱮᱸᱜᱮᱞ ᱢᱟᱱᱛᱟᱨ ᱛᱮ ᱡᱩᱢᱤᱫ ᱛᱮᱵᱚᱱ ᱛᱮᱭᱟᱨ, ᱞᱟᱹᱲᱦᱟᱹᱭ ᱛᱮᱵᱚᱱ ᱛᱚᱜᱮ ᱡᱟᱹᱛᱤ ᱞᱟᱹᱜᱤᱫ᱾ ᱮ ᱵᱚᱭᱦᱟ ᱫᱮᱞᱟ ᱵᱚᱭᱦᱟ ᱜᱟᱶᱛᱟᱭ ᱦᱚᱦᱚᱭᱮᱫᱟ, ᱜᱟᱶᱛᱟᱭ ᱦᱚᱦᱚᱭᱮᱫᱟ, ᱜᱟᱶᱛᱟᱭ ᱦᱚᱦᱚᱭᱮᱫᱟ ᱦᱩᱞᱥᱟᱹᱭ ᱞᱟᱹᱜᱤᱫ᱾ ᱜᱟᱶᱛᱟᱭ ᱦᱚᱦᱚᱭᱮᱫᱟ, ᱜᱟᱶᱛᱟᱭ ᱦᱚᱦᱚᱭᱮᱫᱟ᱾